ᱢᱮᱱᱠᱷᱟᱱ ᱡᱷᱚᱛᱚ ᱠᱷᱚᱱ ᱢᱤᱫᱴᱟᱝ ᱢᱟᱨᱟᱝ ᱠᱷᱚᱵᱚᱨ, ᱴᱨᱟᱭᱤᱵᱽ ᱴᱤᱵᱷᱤ ᱨᱮᱱᱟᱜ ᱮᱯᱷᱮᱠᱴ ᱵᱚᱱ ᱢᱮᱱ ᱫᱟᱲᱮᱭᱟᱜᱼᱟ, ᱴᱨᱟᱭᱤᱵᱽ ᱴᱤᱵᱷᱤ ᱨᱮᱱᱟᱜ ᱮᱥᱮᱨ ᱵᱚᱱ ᱢᱮᱱ ᱫᱟᱲᱮᱭᱟᱜᱼᱟ, ᱡᱟᱦᱟᱸ ᱞᱮᱠᱟ ᱦᱤᱥᱟᱹᱵ ᱛᱮ 23 ᱰᱤᱥᱮᱢᱵᱚᱨ ᱦᱤᱞᱳᱜ ᱢᱤᱫᱴᱟᱝ ᱨᱤᱯᱳᱨᱴ ᱢᱤᱫᱴᱟᱝ ᱥᱚᱫᱚᱨ ᱞᱮᱱ ᱛᱟᱦᱮᱸᱫ, ᱡᱟᱦᱟᱸ ᱠᱷᱟᱹᱛᱤᱨ ᱛᱮ ᱢᱤᱫᱴᱟᱝ ᱴᱚᱴᱷᱟ ᱢᱮᱱᱟᱜ ᱟᱠᱟᱫ ᱫᱩᱢᱠᱟ ᱨᱮᱱᱟᱜ, ᱚᱱᱟ ᱫᱩᱢᱠᱟ ᱴᱚᱴᱷᱟ ᱨᱮᱱᱟᱜ ᱠᱟᱛᱷᱟ ᱡᱩᱫᱤ ᱞᱟᱹᱭ ᱦᱩᱭᱩᱜᱼᱟ, ᱱᱚᱣᱟ ᱫᱚ ᱠᱚᱨᱢᱚᱪᱩᱣᱟ ᱟᱹᱛᱩ ᱠᱟᱱᱟ, ᱡᱟᱦᱟᱸ ᱨᱮ ᱦᱚᱲ ᱠᱚ ᱵᱩᱱᱤᱭᱟᱹᱫᱤ ᱥᱩᱵᱤᱥᱛᱟ ᱵᱟᱠᱚ ᱧᱟᱢᱮᱫ ᱛᱟᱦᱮᱸᱫ᱾ ᱱᱚᱜᱼᱚᱭ ᱱᱚᱣᱟ ᱪᱤᱛᱟᱹᱨ ᱩᱫᱩᱜ ᱞᱮᱱ ᱛᱟᱦᱮᱸᱫ 23 ᱰᱤᱥᱮᱢᱵᱚᱨ ᱦᱤᱞᱳᱜ᱾ ᱱᱤᱛᱚᱜ ᱢᱮᱱᱠᱷᱟᱱ ᱚᱱᱟ ᱨᱮᱱᱟᱜ ᱮᱥᱮᱨ ᱧᱮᱞ ᱟᱠᱟᱱᱟ᱾ ᱱᱤᱛᱚᱜ ᱚᱸᱰᱮᱱᱤᱡ ᱮᱢᱮᱞᱮ ᱜᱚᱢᱠᱮ ᱵᱚᱥᱚᱱᱛ ᱥᱚᱨᱮᱱ ᱦᱮᱡ ᱠᱟᱛᱮᱱ ᱯᱨᱚᱥᱟᱥᱚᱱ ᱟᱸᱫᱮ ᱮᱢ ᱟᱠᱟᱫ ᱠᱚᱣᱟᱭ, ᱟᱫᱮᱥ ᱮᱢ ᱟᱠᱟᱫ ᱠᱚᱣᱟ, ᱞᱚᱜᱚᱱ ᱠᱷᱚᱱ ᱞᱚᱜᱚᱱ ᱚᱸᱰᱮ ᱩᱱᱠᱩ ᱦᱚᱲ ᱠᱚ ᱫᱟᱜ ᱧᱟᱢ ᱨᱮᱱᱟᱜ ᱵᱚᱱᱫᱮᱡ ᱦᱩᱭᱩᱜ ᱢᱟ᱾ ᱱᱚᱣᱟ ᱢᱟᱨᱟᱝ ᱨᱤᱯᱳᱨᱴ ᱟᱯᱮ ᱠᱚ ᱥᱟᱢᱟᱝ ᱨᱮ, ᱴᱨᱟᱭᱤᱵᱽ ᱴᱤᱵᱷᱤ ᱨᱮᱱᱟᱜ ᱨᱤᱯᱳᱨᱴ ᱨᱮᱱᱟᱜ ᱮᱥᱮᱨ ᱧᱮᱞ ᱟᱠᱟᱱᱟ᱾ ᱱᱤᱛᱚᱜ ᱡᱟᱦᱟᱸ ᱨᱮ ᱵᱩᱱᱤᱭᱟᱹᱫᱤ ᱥᱩᱵᱤᱫᱷᱟ ᱵᱟᱠᱚ ᱧᱟᱢᱮᱫ ᱛᱟᱦᱮᱸᱫ, ᱱᱤᱛᱚᱜ ᱡᱟᱦᱟᱸ ᱱᱚᱣᱟ ᱥᱤᱠᱟᱨᱤᱯᱟᱲᱟ ᱪᱷᱮᱛᱨᱚ ᱨᱮᱱᱟᱜ ᱱᱚᱣᱟ ᱡᱩᱫᱤ ᱴᱚᱴᱷᱟ ᱵᱚᱱ ᱧᱮᱞᱟ, ᱱᱚᱰᱮ ᱵᱚᱥᱚᱱᱛ ᱥᱚᱨᱮᱱ ᱫᱚ ᱴᱩᱭᱤᱴ ᱟᱠᱟᱫ ᱟᱭ, ᱢᱮᱱ ᱟᱠᱟᱫ ᱟᱭ, ᱞᱚᱜᱚᱱ ᱠᱷᱚᱱ ᱞᱚᱜᱚᱱ ᱚᱱᱟ ᱨᱮᱱᱟᱜ ᱡᱟᱦᱟᱸ ᱮᱴᱠᱮᱴᱚᱬᱮ ᱢᱮᱱᱟᱜᱼᱟ, ᱚᱱᱟ ᱵᱩᱡᱷᱟᱹᱣ ᱠᱟᱛᱮᱱ ᱦᱚᱲ ᱠᱚ ᱧᱩ ᱫᱟᱜ ᱞᱟᱹᱜᱤᱫ ᱟᱠᱚ ᱥᱩᱵᱤᱥᱛᱟ ᱠᱚ ᱧᱟᱢ ᱢᱟ, ᱟᱨ ᱡᱟᱦᱟᱸ ᱫᱟᱜ ᱥᱚᱝᱠᱚᱴ ᱱᱚᱝᱠᱟ ᱛᱮ ᱢᱮᱱᱟᱜ, ᱫᱟᱜ ᱮᱴᱠᱮᱴᱚᱬᱮ ᱢᱮᱱᱟᱜᱼᱟ, ᱚᱱᱟ ᱤᱫᱤ ᱠᱟᱛᱮᱱ ᱦᱚᱸ ᱥᱩᱵᱤᱫᱷᱟ ᱠᱚ ᱧᱟᱢ ᱢᱟ᱾ ᱱᱚᱣᱟ ᱡᱩᱫᱤ ᱧᱮᱞ ᱦᱩᱭᱩᱜᱼᱟ, ᱫᱩᱢᱠᱟ ᱨᱮᱱᱟᱜ ᱨᱟᱢᱯᱩᱨ ᱦᱟᱴ ᱠᱷᱚᱱ ᱡᱟᱦᱟᱸ ᱢᱤᱫᱴᱟᱝ ᱰᱟᱦᱟᱨ ᱪᱟᱞᱟᱣ ᱟᱠᱟᱱᱟ ᱨᱟᱢᱜᱚᱲ ᱢᱳᱲ, ᱚᱱᱟ ᱠᱷᱚᱱ ᱥᱩᱨ ᱥᱩᱯᱩᱨ ᱡᱟᱦᱟᱸ 4 ᱠᱤᱞᱳᱢᱤᱴᱟᱨ ᱥᱟᱺᱜᱤᱧ ᱨᱮ ᱢᱮᱱᱟᱜᱼᱟ ᱱᱚᱣᱟ ᱟᱹᱛᱩ, ᱠᱚᱨᱢᱚᱪᱩᱣᱟ ᱟᱹᱛᱩ, ᱟᱨ ᱱᱚᱣᱟ ᱟᱹᱛᱩ ᱨᱮᱱᱟᱜ ᱱᱚᱣᱟ ᱨᱤᱯᱳᱨᱴ ᱛᱟᱦᱮᱸ ᱠᱟᱱ ᱛᱟᱦᱮᱸᱫ, ᱴᱨᱟᱭᱤᱵᱽ ᱴᱤᱵᱷᱤ ᱟᱯᱮ ᱠᱚ ᱥᱟᱢᱟᱝ ᱨᱮ ᱟᱹᱜᱩ ᱞᱮᱫ ᱛᱟᱦᱮᱱᱮ 23 ᱰᱤᱥᱮᱢᱵᱚᱨ ᱦᱤᱞᱳᱜ᱾ ᱱᱚᱣᱟ 23 ᱰᱤᱥᱮᱢᱵᱚᱨ ᱦᱤᱞᱳᱜ ᱨᱮ ᱱᱚᱣᱟ ᱨᱤᱯᱳᱨᱴ ᱛᱟᱦᱮᱸ ᱠᱟᱱ ᱛᱟᱦᱮᱸᱫ, ᱟᱯᱮ ᱠᱚ ᱥᱟᱢᱟᱝ ᱨᱮ ᱥᱚᱫᱚᱨ ᱞᱮᱫ ᱛᱟᱦᱮᱱᱮ᱾ ᱱᱚᱣᱟ ᱨᱮᱱᱟᱜ ᱮᱥᱮᱨ ᱧᱮᱞ ᱟᱠᱟᱱᱟ ᱱᱤᱛᱚᱜ ᱫᱩᱢᱠᱟ ᱨᱤᱱᱤᱡ ᱮᱢᱮᱞᱮ ᱜᱚᱢᱠᱮ ᱱᱚᱣᱟ ᱤᱫᱤ ᱠᱟᱛᱮᱱ ᱥᱚᱝᱜᱮᱭᱟᱱ ᱮ ᱤᱫᱤ ᱠᱟᱜᱼᱟ, ᱱᱚᱣᱟ ᱤᱫᱤ ᱠᱟᱛᱮᱱ ᱯᱟᱹᱣᱲᱤ ᱞᱟᱦᱟ ᱨᱮᱱᱟᱜ ᱠᱟᱛᱷᱟᱭ ᱞᱟᱹᱭ ᱠᱟᱜᱼᱟ᱾ ᱯᱨᱚᱥᱟᱥᱚᱱ ᱮᱢ ᱟᱠᱟᱫ ᱠᱚᱣᱟᱭ ᱟᱸᱫᱮ, ᱞᱚᱜᱚᱱ ᱠᱷᱚᱱ ᱞᱚᱜᱚᱱ ᱦᱚᱲ ᱠᱚ ᱧᱟᱢ ᱢᱟᱠᱚ ᱵᱩᱱᱤᱭᱟᱹᱫᱤ ᱥᱩᱵᱤᱥᱛᱟ, ᱱᱚᱣᱟ ᱠᱟᱛᱷᱟ ᱦᱚᱸ ᱞᱟᱹᱭ ᱥᱚᱫᱚᱨ ᱟᱠᱟᱫ ᱟᱭ᱾ ᱢᱮᱱᱠᱷᱟᱱ ᱱᱚᱰᱮ ᱨᱮᱱ ᱦᱚᱲ ᱠᱚ ᱛᱤᱱᱟᱹᱜ ᱮᱴᱠᱮᱴᱚᱬᱮ ᱠᱚ ᱧᱮᱞᱮᱜᱼᱟ, ᱚᱱᱟ ᱵᱟᱲᱟᱭᱚᱜ ᱠᱟᱱᱟ᱾ ᱚᱠᱚᱭ ᱵᱟᱝ ᱴᱨᱟᱠᱴᱚᱨ ᱪᱟᱹᱞᱩᱭᱮᱫ ᱟᱹᱛᱩ ᱨᱤᱱᱤᱡ, ᱩᱱᱤ ᱦᱚᱸ ᱢᱤᱢᱤᱫ ᱫᱷᱟᱣ ᱫᱚ ᱢᱤᱫᱴᱟᱝ ᱴᱨᱤᱯ ᱫᱚ ᱚᱸᱰᱮ ᱡᱟᱦᱟᱸ ᱛᱤᱱᱟᱹᱜ ᱜᱮ ᱰᱨᱟᱢ ᱛᱮ ᱢᱮᱱᱟᱜᱼᱟ, ᱚᱱᱟ ᱠᱚ ᱫᱟᱜ ᱤᱫᱤᱭᱮᱫ ᱛᱟᱦᱮᱱᱮ᱾ ᱰᱚᱵᱷᱟᱜ ᱨᱮᱱᱟᱜ ᱫᱟᱜ ᱧᱩ ᱞᱟᱹᱜᱤᱫ ᱠᱚ ᱵᱚᱲᱦᱮᱜ ᱠᱟᱱᱟ ᱚᱸᱰᱮ ᱨᱤᱱ ᱦᱚᱲ᱾ ᱦᱚᱲ ᱠᱚ ᱚᱠᱚᱭ ᱜᱚᱜ ᱤᱫᱤᱭᱮᱫᱟᱭ ᱫᱟᱜ, ᱟᱨ ᱡᱟᱦᱟᱸ ᱛᱤᱱᱟᱹᱜ ᱢᱮᱱᱟᱜ ᱠᱚᱣᱟ ᱠᱩᱲᱤ ᱦᱚᱯᱚᱱ ᱠᱚ, ᱜᱚᱜᱚ ᱦᱚᱲ ᱠᱚ, ᱩᱱᱠᱩ ᱠᱚᱦᱚᱸ ᱫᱟᱜ ᱠᱚ ᱤᱫᱤᱭᱮᱫᱼᱟ᱾ ᱚᱸᱰᱮ ᱜᱮ ᱡᱟᱦᱟᱸ ᱢᱤᱫᱴᱟᱝ ᱰᱚᱵᱷᱟᱜ ᱢᱮᱱᱟᱜᱼᱟ, ᱢᱤᱫᱴᱟᱝ ᱡᱟᱦᱟᱸ ᱢᱩᱰᱩ ᱢᱮᱱᱟᱜᱼᱟ, ᱚᱱᱟ ᱠᱷᱚᱱ ᱜᱮ ᱫᱟᱜ ᱚᱸᱰᱮ ᱢᱤᱫ ᱞᱮᱠᱟᱛᱮ ᱟᱴᱚᱠ ᱫᱚᱦᱚ ᱠᱟᱛᱮᱱ ᱟᱠᱚ ᱚᱸᱰᱮ ᱠᱷᱚᱱ ᱜᱮ ᱧᱩ ᱫᱟᱜ ᱞᱮᱠᱟᱛᱮ ᱦᱚᱸᱠᱚ ᱵᱮᱵᱚᱦᱟᱨᱮᱫᱼᱟ, ᱩᱢᱩᱜ ᱫᱟᱜ ᱞᱮᱠᱟ ᱛᱮᱦᱚᱸ ᱠᱚ ᱵᱮᱵᱚᱦᱟᱨᱮᱫᱼᱟ᱾ ᱚᱱᱟ ᱥᱟᱶᱛᱮ ᱜᱤᱛᱤᱞ ᱜᱟᱥᱟᱣ ᱞᱟᱹᱜᱤᱫ ᱦᱚᱸᱠᱚ ᱵᱮᱵᱚᱦᱟᱨᱮᱜᱼᱟ᱾ ᱛᱤᱱᱟᱹᱜ ᱫᱩᱠ ᱨᱮᱱᱟᱜ ᱠᱟᱛᱷᱟ, ᱢᱮᱱᱠᱷᱟᱱ ᱩᱛᱱᱟᱹᱣ ᱨᱮᱱᱟᱜ ᱡᱟᱦᱟᱸ ᱪᱤᱛᱟᱹᱨ ᱧᱮᱞ ᱨᱮᱱᱟᱜ ᱠᱟᱛᱷᱟ ᱠᱟᱱᱟ, ᱚᱱᱟ ᱩᱛᱱᱟᱹᱣ ᱨᱮᱱᱟᱜ ᱪᱤᱛᱟᱹᱨ ᱱᱤᱛᱚᱜ ᱫᱷᱟᱹᱵᱤᱡ ᱛᱮ ᱵᱟᱝ ᱧᱮᱞ ᱟᱠᱟᱱᱟ᱾ ᱟᱨ ᱚᱱᱟ ᱠᱷᱚᱵᱚᱨ ᱪᱮᱫ ᱠᱟᱱ ᱛᱟᱦᱮᱱ 23 ᱰᱤᱥᱮᱢᱵᱚᱨ ᱦᱤᱞᱳᱜ ᱡᱟᱦᱟᱸ ᱴᱨᱟᱭᱤᱵᱽ ᱴᱤᱵᱷᱤ ᱠᱷᱚᱱ ᱩᱪᱷᱟᱹᱱ ᱞᱮᱱ ᱛᱟᱦᱮᱱ, ᱚᱱᱟ ᱪᱮᱛᱟᱱ ᱨᱮ ᱱᱚᱡᱚᱨ ᱵᱚᱱ ᱜᱤᱰᱤᱭᱟ᱾ ᱧᱮᱞᱟᱵᱚᱱ ᱱᱚᱣᱟ ᱨᱮᱱᱟᱜ ᱮᱥᱮᱨ ᱱᱤᱛᱚᱜ ᱦᱚᱸ ᱧᱮᱞᱚᱜ ᱠᱟᱱᱟ ᱟᱨ ᱱᱤᱛᱚᱜ ᱢᱟᱨᱟᱝ ᱯᱟᱹᱣᱲᱤ ᱦᱚᱸ ᱞᱟᱦᱟ ᱟᱠᱟᱱᱟ᱾ ᱚᱱᱟ ᱠᱷᱟᱹᱛᱤᱨ ᱱᱚᱰᱮ ᱵᱚᱥᱚᱱᱛ ᱥᱚᱨᱮᱱ ᱜᱚᱢᱠᱮ ᱥᱟᱨᱦᱟᱣ, ᱢᱮᱱᱠᱷᱟᱱ ᱡᱷᱚᱛᱚ ᱠᱷᱚᱱ ᱡᱟᱹᱥᱛᱤ ᱡᱟᱦᱟᱸ ᱞᱮᱠᱟ ᱦᱤᱥᱟᱹᱵ ᱛᱮ ᱮᱥᱮᱨ ᱧᱮᱞ ᱟᱠᱟᱱᱟ ᱴᱨᱟᱭᱤᱵᱽ ᱴᱤᱵᱷᱤ ᱨᱮᱱᱟᱜ ᱱᱚᱣᱟ ᱨᱤᱯᱳᱨᱴ ᱨᱮᱱᱟᱜ, ᱱᱚᱣᱟ ᱨᱤᱯᱳᱨᱴ ᱪᱮᱛᱟᱱ ᱨᱮ ᱟᱨ ᱢᱤᱫ ᱫᱷᱟᱣ ᱱᱚᱡᱚᱨ ᱵᱚᱱ ᱜᱤᱰᱤᱭᱟ, ᱡᱟᱦᱟᱸ 23 ᱰᱤᱥᱮᱢᱵᱚᱨ ᱦᱤᱞᱳᱜ ᱴᱨᱟᱭᱤᱵᱽ ᱴᱤᱵᱷᱤ ᱯᱟᱦᱴᱟ ᱥᱮᱱ ᱠᱷᱚᱱ ᱩᱪᱷᱟᱹᱱ ᱞᱮᱱ ᱛᱟᱦᱮᱸᱱ, ᱱᱩᱠᱩ ᱦᱚᱲ ᱠᱚᱣᱟᱜ ᱮᱴᱠᱮᱴᱚᱬᱮ ᱦᱚᱲ ᱠᱚᱣᱟᱜ ᱥᱟᱢᱟᱝ ᱨᱮ ᱥᱚᱫᱚᱨ ᱞᱮᱱ ᱛᱟᱦᱮᱸᱱ, ᱥᱚᱨᱠᱟᱨ ᱥᱟᱢᱟᱝ ᱨᱮ ᱥᱚᱫᱚᱨ ᱞᱮᱱ ᱛᱟᱦᱮᱸᱱ, ᱚᱱᱟ ᱨᱤᱯᱳᱨᱴ ᱟᱨ ᱢᱤᱫ ᱫᱷᱟᱣ ᱵᱚᱱ ᱧᱮᱞᱟ᱾ ᱫᱩᱢᱠᱟ ᱥᱤᱠᱟᱨᱤᱯᱟᱲᱟ ᱯᱨᱚᱠᱷᱚᱸᱰ ᱥᱤᱢᱟᱱᱤᱡᱳᱲ ᱯᱚᱧᱪᱟᱭᱮᱛ ᱨᱮᱭᱟᱜ ᱠᱟᱨᱢᱟᱪᱩᱣᱟ ᱟᱛᱳ ᱨᱮ ᱱᱤᱛ ᱦᱟᱹᱵᱤᱡ ᱛᱮᱦᱚᱸ ᱥᱚᱨᱠᱟᱨᱟᱜ ᱟᱹᱰᱤ ᱜᱟᱱ ᱩᱛᱱᱟᱹᱣ ᱠᱟᱹᱢᱤ ᱦᱚᱨᱟ ᱵᱟᱝ ᱧᱮᱞ ᱧᱟᱢ ᱟᱠᱟᱱᱟ᱾ ᱚᱱᱟ ᱟᱛᱳ ᱥᱤᱠᱟᱨᱤᱯᱟᱲᱟ ᱯᱨᱚᱠᱷᱚᱸᱰ ᱠᱷᱚᱱ 10 ᱠᱤᱞᱳᱢᱤᱴᱟᱨ ᱥᱟᱺᱜᱤᱧ ᱢᱤᱫ ᱦᱩᱰᱤᱧ ᱵᱩᱨᱩ ᱨᱮ ᱢᱮᱱᱟᱜ ᱟᱠᱟᱫᱟ ᱟᱨ ᱚᱱᱟ ᱟᱛᱳ ᱨᱮ 40 ᱜᱚᱴᱟᱝ ᱟᱹᱫᱤᱵᱟᱹᱥᱤ ᱥᱟᱱᱛᱟᱲ ᱜᱟᱛᱟᱠ ᱨᱮᱱ ᱦᱚᱲ ᱠᱚᱣᱟᱜ ᱚᱲᱟᱜ ᱢᱮᱱᱟᱜ ᱟᱠᱟᱫᱟ᱾ ᱱᱚᱣᱟ ᱟᱛᱳ ᱨᱮ ᱥᱮᱱᱚᱜ ᱞᱟᱹᱜᱤᱫ ᱫᱩᱢᱠᱟ ᱨᱟᱢᱯᱩᱨ ᱦᱟᱴ ᱨᱟᱡᱽ ᱰᱟᱦᱟᱨ ᱨᱮᱭᱟᱜ ᱨᱟᱢᱜᱚᱲ ᱢᱳᱲ ᱠᱷᱚᱱ 4 ᱠᱤᱞᱳᱢᱤᱴᱟᱨ ᱵᱷᱤᱛᱨᱤ ᱨᱮ ᱟᱛᱳ ᱢᱮᱱᱟᱜ ᱟᱠᱟᱫᱟ ᱟᱨ ᱚᱱᱟ 4 ᱠᱤᱞᱳᱢᱤᱴᱟᱨ ᱦᱚᱨ ᱨᱮᱦᱚᱸ ᱟᱹᱰᱤ ᱢᱟᱨᱟᱝ ᱢᱟᱨᱟᱝ ᱫᱷᱤᱨᱤ ᱢᱮᱱᱟᱜ ᱟᱠᱟᱫᱟ, ᱡᱟᱦᱟᱸᱛᱮ ᱦᱚᱲ ᱠᱚᱣᱟᱜ ᱦᱤᱡᱩᱜ ᱥᱮᱱᱚᱜ ᱨᱮ ᱟᱹᱰᱤ ᱜᱮᱠᱚ ᱮᱴᱠᱮᱴᱚᱬᱮᱜᱼᱟ᱾ ᱱᱚᱣᱟ ᱟᱛᱳ ᱨᱮ ᱟᱨ ᱢᱤᱫᱴᱟᱝ ᱫᱚᱥᱟᱨ ᱰᱟᱦᱟᱨ ᱢᱮᱱᱟᱜ ᱟᱠᱟᱫᱟ, ᱡᱟᱦᱟᱸ ᱫᱚ 5 ᱠᱤᱞᱳᱢᱤᱴᱟᱨ ᱡᱤᱞᱤᱧ ᱜᱮᱭᱟ, ᱡᱟᱦᱟᱸ ᱫᱚ ᱱᱮᱯᱟᱦᱟᱲ ᱥᱮᱫ ᱞᱮᱠᱟᱛᱮ ᱥᱮᱱᱚᱜ ᱛᱟᱦᱮᱱᱟ ᱟᱨ ᱚᱱᱟ ᱰᱟᱦᱟᱨ ᱦᱚᱸ ᱟᱹᱰᱤ ᱵᱟᱹᱲᱤᱡ ᱜᱮᱭᱟ, ᱡᱟᱦᱟᱸᱛᱮ ᱦᱚᱲ ᱠᱚᱣᱟᱜ ᱦᱤᱡᱩᱜ ᱥᱮᱱᱚᱜ ᱨᱮ ᱟᱹᱰᱤ ᱠᱚ ᱮᱴᱠᱮᱴᱚᱬᱮᱜ ᱜᱮᱭᱟ᱾ ᱚᱱᱟ ᱟᱛᱳ ᱨᱮᱱ ᱜᱮ ᱱᱚᱨᱮᱥ ᱢᱩᱨᱢᱩᱣᱟᱜ ᱞᱟᱹᱭ, ᱱᱚᱣᱟ ᱟᱛᱳ ᱨᱮ ᱦᱤᱡᱩᱜ ᱥᱮᱱᱚᱜ ᱞᱟᱹᱜᱤᱫ ᱛᱮ ᱱᱟᱯᱟᱭ ᱦᱚᱨ ᱰᱟᱦᱟᱨ ᱵᱟᱹᱱᱩᱜ ᱠᱟᱛᱮ ᱨᱩᱣᱟᱹ ᱦᱟᱹᱥᱩ ᱦᱚᱲ ᱟᱨ ᱦᱟᱢᱟᱞ ᱦᱚᱲᱢᱚ ᱛᱤᱨᱞᱟᱹ ᱠᱚ ᱦᱚᱥᱯᱤᱴᱟᱞ ᱤᱫᱤ ᱟᱹᱜᱩ ᱛᱮ ᱟᱹᱰᱤ ᱜᱮᱠᱚ ᱮᱴᱠᱮᱴᱚᱬᱮᱜᱼᱟ᱾ हम लोग क्या बोलेंगे सर कि हम लोग जब कुटुंब वगैरह आएगा यहाँ तो मेहमान को बैठा देंगे और पानी अगर नहीं रहेगा, उतना दूर से लाना पड़ता है कि हम लोग जाते हैं, कितना 1 किलोमीटर जैसा लगे होता है। ᱟᱛᱳ ᱦᱚᱲᱟᱜ ᱞᱟᱹᱭ ᱞᱮᱠᱟᱛᱮ ᱵᱟᱲᱟᱭ ᱟᱠᱟᱱᱟ, ᱚᱱᱟ ᱟᱛᱳ ᱨᱮᱭᱟᱜ ᱦᱚᱨ ᱱᱟᱯᱟᱭ ᱵᱟᱹᱱᱩᱜ ᱛᱮ ᱚᱱᱟ ᱟᱛᱩ ᱨᱮ ᱢᱟᱛᱟᱵᱟᱦᱟᱱ ᱟᱨ ᱮᱢᱵᱩᱞᱮᱱᱥ ᱦᱚᱸ ᱱᱟᱯᱟᱭ ᱥᱟᱹᱦᱤᱡ ᱛᱮ ᱵᱟᱝ ᱥᱮᱴᱮᱨᱚᱜ ᱜᱮᱭᱟ ᱟᱨ ᱩᱱᱠᱩ ᱟᱛᱩ ᱦᱚᱲ ᱨᱩᱣᱟᱹ ᱟᱡᱟᱨ ᱦᱚᱲ ᱠᱚ ᱯᱟᱨᱠᱚᱢ ᱛᱮ ᱜᱚᱜ ᱠᱟᱛᱮ ᱤᱫᱤ ᱠᱚ ᱛᱟᱦᱮᱱᱟ᱾ ᱚᱱᱟ ᱥᱟᱶ ᱥᱟᱶᱛᱮ ᱚᱱᱟ ᱟᱛᱩ ᱨᱮ ᱧᱮᱞ ᱧᱟᱢ ᱟᱠᱟᱱᱟ, ᱚᱱᱟ ᱟᱛᱩ ᱨᱮᱭᱟᱜ ᱠᱩᱞᱦᱤ ᱨᱮ ᱱᱤᱛ ᱦᱟᱹᱵᱤᱡ ᱛᱮ ᱥᱚᱨᱠᱟᱨ ᱯᱟᱥᱴᱟ ᱠᱷᱚᱱᱟᱜ PCC ᱥᱚᱲᱚᱠ ᱵᱟᱝ ᱠᱚ ᱧᱟᱢ ᱟᱠᱟᱫᱟ᱾ ᱥᱟᱶᱛᱮ ᱚᱱᱟ ᱟᱛᱩ ᱨᱮ ᱧᱩ ᱫᱟᱜ ᱤᱫᱤ ᱠᱟᱛᱮ ᱦᱚᱸ ᱟᱛᱩ ᱦᱚᱲ ᱟᱹᱰᱤ ᱜᱮ ᱮᱴᱠᱮᱴᱚᱬᱮ ᱨᱮ ᱢᱮᱱᱟᱜ ᱟᱠᱟᱫ ᱠᱚᱣᱟ᱾ ᱠᱚᱨᱢᱚᱪᱩᱣᱟ ᱟᱛᱩ ᱨᱮ ᱯᱩᱱᱭᱟᱹ ᱪᱟᱯᱟᱠᱚᱞ ᱟᱨ ᱢᱤᱫᱴᱮᱱ ᱥᱳᱞᱟᱨ ᱴᱮᱝᱠᱤ ᱢᱮᱱᱟᱜ ᱟᱠᱟᱫᱟ, ᱢᱮᱱᱠᱷᱟᱱ ᱚᱱᱟ ᱪᱟᱯᱟᱠᱚᱞ ᱟᱨ ᱥᱳᱞᱟᱨ ᱴᱮᱝᱠᱤ ᱵᱟᱹᱲᱤᱡ ᱟᱠᱟᱱ ᱛᱮ ᱦᱚᱲ ᱠᱚ ᱚᱱᱟ ᱠᱷᱚᱱ ᱧᱩ ᱫᱟᱜ ᱵᱟᱝ ᱠᱚ ᱧᱟᱢ ᱫᱟᱲᱮᱭᱟᱜ ᱠᱟᱱᱟ᱾ समस्या ये है कि सर, हम लोग के गांव का मतलब चापाकल है, लेकिन सबके बराबर खराब है। ᱟᱛᱳ ᱦᱚᱲᱟᱜ ᱞᱟᱹᱭ ᱞᱮᱠᱟᱛᱮ ᱵᱟᱲᱟᱭ ᱟᱠᱟᱱᱟ, ᱚᱱᱟ ᱟᱛᱳ ᱨᱮᱭᱟᱜ ᱡᱟᱦᱟᱸ ᱪᱟᱯᱟᱠᱚᱞ ᱢᱮᱱᱟᱜ ᱟᱠᱟᱫᱟ, ᱚᱱᱟ ᱠᱚ 10 ᱥᱮᱨᱢᱟ ᱠᱷᱚᱱ ᱦᱚᱸ ᱡᱟᱹᱥᱛᱤ ᱠᱷᱚᱱ ᱱᱤᱛ ᱵᱟᱹᱲᱤᱡ ᱜᱮᱭᱟ ᱟᱨ ᱥᱚᱨᱠᱟᱨ ᱱᱚᱣᱟ ᱠᱟᱹᱢᱤ ᱦᱚᱨᱟ ᱨᱮ ᱵᱟᱭ ᱢᱮᱫ ᱞᱩᱛᱩᱨᱟᱜ ᱠᱟᱱᱟᱭ᱾ ᱚᱱᱟ ᱟᱛᱳ ᱨᱮᱱ ᱜᱮ ᱢᱤᱫ ᱦᱚᱲ ᱢᱚᱥᱚ ᱦᱟᱸᱥᱫᱟᱣᱟᱜ ᱞᱟᱹᱭ ᱞᱮᱠᱟᱛᱮ ᱵᱟᱲᱟᱭ ᱟᱠᱟᱱᱟ, ᱚᱱᱟ ᱟᱛᱳ ᱨᱮ ᱧᱩ ᱫᱟᱜ ᱵᱟᱹᱱᱩᱜ ᱟᱠᱟᱫ ᱛᱮ ᱟᱹᱰᱤ ᱮᱴᱠᱮᱴᱚᱬᱮ ᱨᱮᱠᱚ ᱯᱟᱲᱟᱜ ᱛᱟᱦᱮᱱᱟ ᱟᱨ ᱟᱛᱳ ᱨᱮ ᱡᱚᱠᱷᱚᱱ ᱡᱟᱦᱟᱱᱟᱜ ᱵᱚᱸᱜᱟ ᱵᱩᱨᱩ, ᱵᱤᱦᱟᱹ ᱵᱟᱯᱞᱟ ᱟᱨ ᱯᱮᱲᱟ ᱠᱚ ᱦᱮᱡ ᱞᱮᱱᱠᱷᱟᱱ 1 ᱠᱤᱞᱳᱢᱤᱴᱟᱨ ᱥᱟᱺᱜᱤᱧ ᱠᱷᱚᱱ ᱫᱟᱜ ᱟᱹᱜᱩ ᱦᱩᱭᱩᱜ ᱛᱟᱠᱚᱣᱟ᱾ करीब करीब एक चापाकल हो गया, ये 10 साल से ख़राब है, वो मदन घर के सामने वाला ठो। और इसके बाद तो उसके बगल वाला ठो और एक वो है, तो ये चापाकल, तो उसका भी मतलब वो उसका मुंडी ठो नहीं है। और उसके वो मदन देहरी के घर के बगल में है और एक जल मैनर है, जी। वो भी 1 साल से बनाया हुआ है, मतलब वैसे पड़ा हुआ है, कोई उसमें मतलब चालू नहीं है। और एक है और एक बीच, मतलब गांव के बीच में, तो यहाँ भी मदन, ये बुधन मुर्मू के घर के सामने में है, वो भी उसका मुंडी नहीं है, 10 साल से वैसा पड़ा हुआ है। और एक गो है, तो वो जोसेफ हंसदा के घर के सामने में है, वो चापाकल के, मतलब ये सोलर टैंकी मतलब लगाया हुआ है, वो भी हो गया 3 साल जैसा हो गया। मतलब पानी की समस्या बहुत है इस घर में, इस गांव में। यही कहना चाहते हैं कि इसको मतलब मरम्मत किया जाए। ᱟᱛᱳ ᱦᱚᱲᱟᱜ ᱞᱟᱹᱭ ᱞᱮᱠᱟᱛᱮ ᱵᱟᱲᱟᱭ ᱟᱠᱟᱱᱟ, ᱚᱱᱟ ᱟᱛᱳ ᱨᱮᱭᱟᱜ ᱟᱹᱰᱤ ᱜᱟᱱ ᱮᱴᱠᱮᱴᱚᱬᱮ ᱢᱮᱱᱟᱜ ᱟᱠᱟᱫᱟ, ᱡᱟᱦᱟᱸ ᱨᱮ ᱱᱤᱛ ᱦᱟᱹᱵᱤᱡ ᱛᱮ ᱥᱚᱨᱠᱟᱨ ᱵᱟᱭ ᱢᱮᱫ ᱞᱩᱛᱩᱨ ᱟᱠᱟᱫᱟ᱾ ᱟᱨ ᱟᱛᱳ ᱦᱚᱲ ᱠᱚ ᱞᱟᱹᱭ ᱟᱠᱟᱫᱼᱟ ᱡᱮ ᱠᱷᱟᱹᱞᱤ ᱱᱚᱰᱮ ᱥᱚᱨᱠᱟᱨ ᱵᱷᱳᱴ ᱠᱷᱚᱠᱚᱭ ᱞᱟᱹᱜᱤᱫ ᱠᱚ ᱦᱤᱡᱩᱜᱼᱟ ᱟᱨ ᱤᱱᱟᱹ ᱛᱟᱭᱚᱢ ᱡᱟᱦᱟᱱ ᱩᱛᱱᱟᱹᱣ ᱠᱟᱹᱢᱤ ᱞᱟᱹᱜᱤᱫ ᱛᱮ ᱜᱚᱲᱚ ᱵᱟᱝ ᱠᱚ ᱮᱢᱚᱜᱼᱟ᱾ ᱟᱨ ᱡᱟᱦᱟᱸ ᱛᱤᱱᱟᱹᱜ ᱜᱮ ᱮᱴᱠᱮᱴᱚᱬᱮ ᱥᱤᱨᱡᱟᱹᱜ ᱠᱟᱱᱟ, ᱚᱱᱟ ᱮᱴᱠᱮᱴᱚᱬᱮ ᱨᱮ ᱡᱷᱟᱲᱠᱷᱚᱸᱰ ᱥᱚᱨᱠᱟᱨ ᱵᱟᱭ ᱢᱮᱫ ᱞᱩᱛᱩᱨᱟᱜ ᱠᱟᱱᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾